ᱮᱛᱮᱭᱟ ᱨᱚᱴᱮ ᱵᱟᱹᱵᱩ, ᱟᱯᱮ ᱫᱚ ᱦᱩᱲᱩ ᱨᱚᱦᱚᱭ ᱠᱚᱫᱚ ᱯᱮ ᱮᱛᱚᱦᱚᱵ ᱵᱟᱲᱟ ᱠᱮᱜᱼᱟ ᱥᱮ ᱵᱟᱝᱟ? ᱟᱞᱮ ᱥᱮᱫ ᱢᱟ ᱭᱟ ᱫᱟᱜ ᱜᱮ ᱵᱟᱭ ᱫᱟᱜᱮᱫ ᱫᱚ, ᱛᱚᱲᱟ ᱠᱚᱞᱮ ᱯᱚᱠᱟᱣ ᱟᱠᱟᱜᱼᱟ, ᱥᱚᱠᱛᱚᱭ ᱥᱤᱛᱩᱝ ᱮᱜᱼᱟ᱾ ᱟᱨ ᱟᱯᱮ ᱥᱮᱫ ᱫᱚ ᱪᱮᱫ ᱞᱮᱠᱟ? ᱠᱟᱹᱴᱤᱡ ᱞᱟᱹᱭ ᱧᱚᱜ ᱢᱮ ᱟᱯᱮ ᱥᱮᱫᱟᱜ ᱠᱷᱚᱵᱚᱨ ᱠᱚ ᱠᱟᱹᱴᱤᱡ᱾ ᱪᱮᱫ ᱤᱧ ᱞᱟᱹᱭ ᱟᱢᱟ ᱡᱟᱹᱢᱵᱽᱲᱩ ᱵᱟᱹᱵᱩ, ᱟᱞᱮ ᱥᱮᱫ ᱦᱚᱸ ᱚᱱᱠᱟ ᱜᱮ᱾ ᱦᱚᱲ ᱠᱚ ᱞᱟᱹᱭᱮᱜᱼᱟ, ᱜᱟᱯᱟ ᱢᱮᱭᱟᱝ ᱮ ᱡᱟᱹᱯᱩᱫᱟᱭ, ᱡᱟᱹᱯᱩᱫᱟᱭ, ᱢᱮᱱᱠᱷᱟᱱ ᱩᱠᱩᱨᱤᱡᱼᱟ ᱡᱟᱹᱯᱩᱫ, ᱪᱟᱴ ᱪᱟᱴᱮ ᱥᱤᱛᱩᱝ ᱮᱜᱼᱟ᱾ ᱠᱷᱟᱹᱞᱤ ᱱᱚᱣᱟ ᱤᱧᱟᱹᱜ ᱵᱚᱦᱚᱜ ᱠᱚ ᱠᱷᱟᱹᱞᱤ ᱥᱤᱛᱩᱝ ᱛᱮᱢᱟ ᱡᱩᱞᱩᱜ ᱞᱮᱠᱟᱧ ᱵᱩᱡᱷᱟᱹᱣ ᱩᱛᱟᱹᱨᱮᱜᱼᱟ᱾ ᱟᱞᱚᱢ ᱢᱮᱱᱟ ᱨᱚᱴᱮ ᱵᱟᱹᱵᱩ, ᱠᱷᱚᱵᱚᱨ ᱠᱚᱨᱮ, ᱴᱤᱵᱷᱤ ᱠᱚᱨᱮ, ᱱᱤᱭᱩᱡᱽ ᱠᱚᱨᱮᱧ ᱧᱮᱞ ᱵᱟᱲᱟᱭᱮᱜᱼᱟ, ᱥᱚᱫᱟ ᱵᱮᱲᱮ ᱞᱟᱹᱭᱮᱜᱼᱟᱭ, "ᱵᱚᱲᱚ ᱵᱟᱛᱭᱟ ᱚᱪᱷᱤ, ᱵᱚᱲᱚ ᱵᱟᱛᱭᱟ ᱚᱪᱷᱤ, ᱟᱨ ᱵᱚᱲᱚ ᱞᱚᱜᱷᱩᱪᱟᱯ ᱚᱪᱷᱤ᱾" ᱥᱟᱞᱟ ᱪᱮᱫ ᱚᱪᱷᱤᱭᱟ? ᱱᱚᱣᱟ ᱥᱤᱛᱩᱝ ᱞᱚᱜᱷᱩᱪᱟᱯ ᱥᱮ ᱪᱮᱫ? ᱤᱧ ᱫᱚ ᱵᱟᱹᱧ ᱵᱩᱡᱷᱟᱹᱣ ᱫᱟᱲᱮᱭᱟᱜᱼᱟ᱾ ᱫᱷᱮᱛ, ᱡᱟᱦᱟᱸ ᱟᱠᱟᱱ ᱜᱮ, ᱚᱱᱟ ᱠᱚᱫᱚ ᱟᱞᱟᱝ ᱫᱚ ᱵᱟᱞᱟᱝ ᱢᱟᱭᱤᱱᱰᱟ᱾ ᱫᱮᱞᱟᱝ, ᱛᱮᱦᱮᱧ ᱫᱚ ᱟᱵᱚ ᱟᱹᱛᱩ ᱨᱮ ᱡᱚᱛᱚ ᱠᱩᱲᱤ ᱠᱚᱲᱟ ᱡᱟᱣᱨᱟ ᱠᱟᱛᱮ ᱞᱟᱝ ᱢᱮᱛᱟ ᱠᱚᱣᱟ, ᱟᱵᱚ ᱞᱟᱜᱽᱬᱮ ᱠᱚᱵᱚᱱ ᱮᱱᱮᱡ ᱧᱚᱜᱟ᱾ ᱞᱟᱜᱽᱬᱮ ᱠᱚᱵᱚᱱ ᱮᱱᱮᱡ ᱞᱮᱠᱷᱟᱱ ᱯᱟᱞᱮᱱ ᱥᱮᱨᱢᱟ ᱫᱟᱜ ᱦᱚᱸᱭ ᱡᱟᱹᱲᱤ ᱧᱚᱜᱟ᱾ ᱯᱟᱹᱦᱤᱞ ᱟᱹᱜᱤᱞ ᱦᱟᱯᱲᱟᱢ ᱠᱚᱠᱚ ᱞᱟᱹᱭᱟ ᱥᱮ, ᱟᱨ ᱞᱟᱜᱽᱬᱮ ᱠᱚᱢ ᱮᱱᱮᱡ ᱠᱷᱟᱱ ᱫᱟᱜ ᱮ ᱡᱟᱹᱲᱤᱭᱟ᱾ ᱱᱮᱛᱟᱨ ᱢᱟᱭᱟ ᱞᱟᱜᱽᱬᱮ ᱮᱱᱮᱡ ᱠᱚᱦᱚᱸ ᱵᱚᱱ ᱵᱟᱹᱜᱤ ᱠᱮᱜᱼᱟ ᱛᱚ, ᱚᱱᱟ ᱛᱮᱭᱟ ᱯᱟᱞᱮᱱ ᱥᱮᱨᱢᱟ ᱫᱟᱜ ᱦᱚᱸ ᱴᱷᱤᱠ ᱵᱷᱟᱵᱚ ᱨᱮ ᱵᱟᱭ ᱫᱟᱜ ᱫᱟᱲᱮᱭᱟᱜ ᱠᱟᱱᱟ᱾ ᱮᱭᱟ, ᱱᱚᱣᱟ ᱠᱟᱛᱷᱟ ᱞᱟᱝ ᱞᱟᱹᱭ ᱵᱩᱡᱷᱟᱹᱣ ᱟᱠᱚᱣᱟ ᱥᱮ᱾ ᱦᱳᱭᱟ ᱨᱚᱴᱮ, ᱟᱹᱰᱤ ᱴᱷᱤᱠ ᱠᱟᱛᱷᱟᱢ ᱩᱭᱦᱟᱹᱨ ᱟᱠᱟᱜᱼᱟ᱾ ᱫᱮᱞᱟᱝ ᱛᱚᱵᱮ, ᱵᱟᱞᱟᱝ ᱰᱮᱨᱤᱭᱟ, ᱟᱵᱚ ᱟᱹᱛᱩ ᱨᱮᱞᱟᱝ ᱞᱟᱹᱭ ᱟᱠᱚᱣᱟ ᱠᱩᱲᱤ ᱠᱚᱲᱟ ᱠᱚ᱾ ᱪᱮᱫ ᱞᱮᱱᱟ ᱯᱩᱜᱽᱨᱤ, ᱟᱨ ᱱᱚᱰᱮᱢ ᱫᱩᱲᱩᱵ ᱟᱠᱟᱱ ᱫᱚ? ᱮᱛᱮᱱᱟ ᱯᱩᱜᱽᱨᱤ, ᱨᱚᱴᱮ ᱱᱚᱛᱮ ᱦᱮᱡ ᱞᱮᱱᱟᱭ, ᱟᱨ ᱟᱢ ᱪᱮᱫ ᱠᱚᱭ ᱢᱮᱱ ᱟᱠᱟᱫ ᱢᱮᱭᱟ? ᱩᱠᱩᱨᱤᱡ, ᱵᱟᱝ ᱜᱮ ᱛᱚ, ᱤᱧ ᱢᱟ ᱪᱮᱫ ᱦᱚᱸ ᱵᱟᱭ ᱢᱮᱱ ᱟᱠᱟᱫᱤᱧᱟ᱾ ᱟᱨ ᱨᱚᱴᱮ ᱥᱟᱞᱟᱜ ᱢᱟ ᱤᱧ ᱢᱟ ᱵᱟᱹᱧ ᱧᱟᱯᱟᱢ ᱟᱠᱟᱱᱟ ᱧᱟᱯᱟᱢ ᱦᱚᱸ᱾ ᱟᱪᱪᱷᱟ, ᱴᱷᱤᱠ ᱜᱮᱭᱟ, ᱛᱚᱵᱮ ᱤᱧᱤᱧ ᱞᱟᱹᱭᱟᱢ ᱠᱟᱱᱟ᱾ ᱮᱱᱟ ᱯᱩᱜᱽᱨᱤ, ᱱᱚᱜᱼᱚᱭ ᱮᱢ ᱧᱮᱞᱮᱫ ᱜᱮᱭᱟ, ᱱᱮᱛᱟᱨ ᱢᱟ ᱥᱚᱠᱛᱚᱭ ᱥᱤᱛᱩᱝ ᱮᱜᱼᱟ, ᱛᱚᱲᱟ ᱠᱚᱦᱚᱸ ᱛᱟᱵᱚᱱ ᱜᱚᱡ ᱤᱫᱤᱜ ᱠᱟᱱᱟ᱾ ᱟᱫᱚ ᱯᱟᱹᱦᱤᱞ ᱟᱹᱜᱤᱞ ᱦᱟᱯᱲᱟᱢ ᱠᱚᱠᱚ ᱞᱟᱹᱭᱟ ᱠᱚ, ᱟᱹᱛᱩ ᱠᱚᱨᱮ ᱞᱟᱜᱽᱬᱮ ᱠᱚᱢ ᱮᱱᱮᱡ ᱞᱮᱠᱷᱟᱱ ᱫᱚ ᱥᱮᱨᱢᱟ ᱫᱟᱜ ᱦᱚᱸᱭ ᱡᱟᱹᱲᱤᱭᱟ᱾ ᱟᱫᱚ ᱦᱩᱱᱟᱹᱝ ᱤᱧ ᱢᱮᱱᱮᱫᱼᱟ ᱪᱮᱫ, ᱫᱷᱤᱱᱟᱹᱝ ᱫᱚ ᱞᱟᱜᱽᱬᱮ ᱵᱚᱱ ᱮᱱᱮᱡ ᱧᱚᱜᱟ᱾ ᱪᱮᱫ ᱮᱢ ᱢᱮᱱᱮᱫᱼᱟ ᱟᱢ? ᱟᱞᱮ ᱫᱚ ᱭᱟ ᱪᱮᱫ, ᱟᱯᱮ ᱯᱮ ᱨᱩ ᱠᱮᱫ ᱠᱷᱟᱱ ᱜᱮ ᱟᱞᱮ ᱞᱮ ᱮᱱᱮᱡᱼᱟ᱾ ᱟᱨ ᱱᱮᱛᱟᱨ ᱠᱚ ᱠᱚᱲᱟ ᱢᱟᱭᱟ ᱛᱩᱢᱫᱟᱜ ᱨᱩ ᱢᱟ ᱵᱟᱠᱚ ᱵᱟᱰᱟᱭᱟ, ᱰᱷᱟᱞᱠᱟ ᱢᱳᱵᱟᱭᱤᱞ ᱠᱚ ᱥᱟᱵᱟ ᱟᱨ ᱚᱠᱟ ᱥᱮᱫ ᱪᱚᱠᱚ ᱥᱮᱱᱚᱜᱼᱟ, ᱥᱤᱸᱜᱟᱹᱲ ᱦᱮᱱᱟᱝ ᱠᱚ ᱨᱩᱣᱟᱹᱲᱟ᱾ ᱰᱷᱟᱞᱠᱟ ᱢᱳᱵᱟᱭᱤᱞ ᱠᱚ ᱧᱮᱞᱮᱫ ᱠᱷᱟᱱ ᱜᱮ ᱞᱟᱜᱽᱬᱮ ᱮᱱᱮᱡ ᱞᱮᱠᱟ ᱢᱟᱠᱚ ᱵᱩᱡᱷᱟᱹᱣᱮᱫ᱾ ᱟᱨ ᱪᱮᱫ ᱞᱟᱜᱽᱬᱮ ᱵᱚᱱ ᱮᱱᱮᱡᱼᱟ? ᱵᱟᱝᱟ, ᱵᱟᱝᱟ, ᱱᱤᱛᱚᱝ ᱫᱚ ᱟᱫᱚ ᱚᱱᱟ ᱠᱟᱛᱷᱟ ᱠᱚᱫᱚ ᱵᱟᱭ ᱪᱟᱹᱞᱩᱜᱼᱟ᱾ ᱢᱳᱵᱟᱭᱤᱞ ᱥᱟᱵ ᱠᱚᱫᱚ ᱵᱟᱝ ᱪᱟᱹᱞᱩᱜᱼᱟ᱾ ᱱᱤᱛᱚᱜ ᱫᱚ ᱞᱟᱜᱽᱬᱮ ᱜᱮᱵᱚᱱ ᱮᱱᱮᱡᱼᱟ ᱜᱩᱰ ᱜᱩᱰ, ᱟᱨ ᱥᱮᱨᱢᱟ ᱫᱟᱜ ᱵᱚᱱ ᱡᱟᱹᱲᱤ ᱦᱚᱪᱚᱭᱮᱭᱟ ᱞᱚᱫ ᱞᱚᱫ᱾ ᱦᱳᱭ, ᱢᱟ ᱛᱚᱵᱮ, ᱟᱯᱮ ᱜᱮᱯᱮ ᱨᱩᱭ ᱠᱷᱟᱱ ᱟᱞᱮ ᱫᱚ ᱦᱟᱸᱜ ᱞᱮ ᱮᱱᱮᱡ ᱜᱮᱭᱟ᱾ ᱪᱮᱫ ᱭᱟ ᱨᱚᱴᱮ, ᱟᱢ ᱫᱚ ᱚᱠᱟᱛᱮᱢ ᱦᱤᱡᱩᱜ ᱠᱟᱱᱟ? ᱦᱟᱱᱟ ᱪᱮᱛᱟᱱ ᱴᱚᱞᱟ ᱥᱮᱫ ᱜᱤᱧ ᱫᱟᱬᱟ ᱟᱹᱜᱩᱭ ᱞᱟᱹᱜᱤᱫ᱾ ᱞᱟᱜᱽᱬᱮ ᱮᱱᱮᱡ ᱠᱚᱜᱮ ᱠᱩᱲᱤ ᱠᱚᱧ ᱰᱚᱰᱮ ᱧᱚᱜ ᱠᱚᱣᱟ, ᱚᱱᱟᱜᱤᱧ ᱵᱷᱟᱹᱵᱤᱭᱮᱜᱼᱟ᱾ ᱤᱱᱟᱹ ᱦᱤᱞᱳᱜᱟᱜ ᱜᱟᱞᱢᱟᱨᱟᱣ ᱛᱟᱞᱟᱝ᱾ ᱥᱟᱞᱟ ᱨᱚᱴᱮ, ᱮᱭᱟ ᱰᱚᱰᱮ ᱠᱚᱫᱚᱧ ᱪᱟᱵᱟ ᱟᱠᱟᱫ ᱠᱚᱣᱟ᱾ ᱱᱤᱛᱚᱜ ᱫᱚ ᱠᱷᱟᱹᱞᱤ ᱛᱩᱢᱫᱟᱜ ᱨᱩ ᱜᱮ ᱵᱟᱹᱠᱤ ᱢᱮᱱᱟᱜᱼᱟ᱾ ᱫᱮᱞᱟᱝ, ᱱᱚᱰᱮ ᱠᱷᱚᱱ ᱜᱮᱞᱟᱝ ᱨᱩᱣᱟᱹᱲ ᱞᱮᱱ ᱜᱮ, ᱛᱩᱢᱫᱟᱜ ᱨᱩ ᱜᱮᱞᱟᱝ ᱥᱚᱡᱚᱜᱼᱟ ᱱᱤᱛᱚᱜ ᱫᱚ᱾